Santali NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ, ᱱᱚᱰᱮ ᱡᱮᱢᱚᱱ ᱧᱮᱞ ᱫᱟᱲᱮᱭᱟᱜ ᱠᱟᱱᱟ, ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱤᱱᱯᱷᱚᱨᱢᱮᱥᱚᱱ ᱵᱩᱞᱮᱴᱤᱱ ᱥᱤᱴᱮᱴ ᱰᱤᱥᱮᱢᱵᱚᱨ 2024᱾ ᱢᱮᱱᱫᱚ ᱥᱤᱴᱮᱴ, ᱢᱮᱱᱫᱚ ᱥᱮᱱᱴᱨᱟᱞ ᱴᱮᱴ ᱡᱟᱦᱟᱸ ᱦᱩᱭᱩᱜᱼᱟ 2024 ᱨᱮᱱᱟᱜ, ᱱᱚᱰᱮ ᱠᱚ ᱮᱢ ᱠᱟᱫᱟ duration of online application 17/9/2024 to 16/10/2024᱾ ᱢᱮᱱᱫᱚ ᱱᱚᱣᱟ ᱵᱤᱱᱤᱰ ᱞᱟᱹᱜᱤᱫ ᱥᱮ ᱱᱚᱣᱟ ᱮᱠᱡᱟᱢᱤᱱᱮᱥᱚᱱ ᱞᱟᱹᱜᱤᱫ ᱛᱮ ᱚᱱᱞᱟᱭᱤᱱ ᱮᱛᱚᱦᱚᱵ ᱟᱠᱟᱱᱟ 17 ᱛᱟᱹᱨᱤᱠᱷ ᱠᱷᱚᱱᱟᱜ, ᱢᱟᱱᱮ ᱦᱚᱞᱟ ᱠᱷᱚᱱᱟᱜ᱾ ᱛᱮᱦᱮᱧ ᱫᱚ 18 ᱛᱟᱹᱨᱤᱠᱷ ᱠᱟᱱᱟ᱾ ᱱᱚᱣᱟ ᱚᱱᱞᱟᱭᱤᱱ ᱮᱯᱞᱤᱠᱮᱥᱚᱱ ᱪᱟᱞᱟᱜᱼᱟ 16/10, ᱢᱟᱱᱮ ᱯᱚᱨᱮᱨ ᱢᱟᱥ ᱚᱠᱴᱳᱵᱚᱨ ᱨᱮᱱᱟᱜ 16 ᱛᱟᱹᱨᱤᱠᱷ ᱫᱷᱟᱹᱨᱤᱡ᱾ Last date to submission of application before 16/9 ᱫᱷᱟᱹᱨᱤᱡ ᱯᱚᱨᱡᱚᱱᱛᱚ ᱜᱟᱱᱚᱜᱼᱟ, 12ᱴᱟ᱾ Last date submission of fees ᱨᱮᱛᱚ ᱵᱤᱯᱷᱳᱨ ᱨᱮᱛᱚ ᱰᱮᱴ ᱮᱠᱡᱟᱢᱤᱱᱮᱥᱚᱱ 1 ᱰᱤᱥᱮᱢᱵᱚᱨ 2024᱾ ᱱᱚᱣᱟ ᱨᱮᱱᱟᱜ ᱛᱤᱥ ᱵᱤᱱᱤᱰ ᱦᱟᱛᱟᱜᱼᱟ, ᱚᱱᱟ ᱦᱚᱸ ᱠᱤᱱᱛᱩ 1 ᱰᱤᱥᱮᱢᱵᱚᱨ᱾ ᱤᱱᱟᱹ ᱯᱚᱨᱮ ᱵᱚᱱ ᱧᱮᱞᱟ ᱡᱮ ᱥᱮᱱᱴᱨᱟᱞ ᱴᱤᱪᱟᱨ ᱮᱞᱤᱡᱤᱵᱤᱞᱤᱴᱤ ᱴᱮᱥᱴ, ᱡᱟᱦᱟᱸ ᱱᱚᱣᱟ ᱯᱚᱨᱤᱠᱠᱷᱟ ᱥᱮ ᱵᱤᱱᱤᱰ ᱦᱩᱭᱩᱜᱼᱟ, ᱱᱚᱣᱟ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱮᱱᱴᱨᱟᱞ ᱴᱤᱪᱟᱨ ᱮᱞᱤᱡᱤᱵᱤᱞᱤᱴᱤ ᱴᱮᱥᱴ᱾ ᱛᱚ ᱱᱚᱣᱟ ᱠᱚ ᱚᱱᱟ ᱜᱮ ᱢᱮᱱᱟᱜ ᱟᱠᱟᱫᱟ᱾ ᱛᱚ ᱱᱚᱰᱮ ᱡᱟᱦᱟᱸ ᱢᱮᱱᱟᱜ ᱟᱠᱟᱫᱟ ᱰᱮᱴ ᱮᱠᱡᱟᱢᱤᱱᱮᱥᱚᱱ, ᱯᱮᱯᱟᱨ ᱠᱳᱰ, ᱥᱤᱯᱴ ᱟᱨ ᱴᱟᱭᱤᱢ᱾ ᱛᱟᱹᱨᱤᱠᱷ ᱫᱚ ᱦᱩᱭᱩᱜ ᱠᱟᱱᱟ 1/12/2024, ᱯᱮᱯᱟᱨ ᱢᱚᱨᱱᱤᱝ ᱨᱮ, ᱯᱮᱯᱟᱨ 2 ᱦᱩᱭᱩᱜᱼᱟ ᱢᱚᱨᱱᱤᱝ 9:30 AM two 12ᱴᱟ ᱱᱩᱱ᱾ ᱯᱮᱯᱟᱨ 1 ᱤᱵᱷᱤᱱᱤᱝ ᱦᱩᱭᱩᱜᱼᱟ 2:30 ᱠᱷᱚᱱᱟᱜ 5ᱴᱟ ᱫᱷᱟᱹᱨᱤᱡ᱾ ᱛᱚ ᱰᱤᱥᱮᱢᱵᱚᱨ ᱱᱚᱰᱮ ᱡᱟᱦᱟᱸ ᱮᱠᱡᱟᱢᱤᱱᱮᱥᱚᱱ ᱢᱮᱱᱟᱜ ᱟᱠᱟᱫᱟ ᱱᱚᱣᱟ ᱠᱚ᱾ ᱤᱱᱟᱹ ᱯᱚᱨᱮ ᱵᱚᱱ ᱧᱮᱞᱟ ᱡᱮ ᱦᱚᱸᱜᱼᱚ ᱱᱚᱰᱮ ᱡᱮ ᱡᱟᱦᱟᱸ ᱫᱚ ᱢᱮᱱᱟᱜᱼᱟ important notes. Candidate apply CTET December 2024 online through CTET website, ᱚᱱᱟ ᱣᱮᱵᱥᱟᱭᱤᱴ ᱠᱟᱱᱟ, ᱱᱚᱰᱮ ᱠᱷᱚᱱᱟᱜ ᱰᱟᱭᱨᱮᱠᱴ ᱚᱸᱰᱮ ᱵᱚᱱ ᱥᱮᱱ ᱫᱟᱲᱮᱭᱟᱜᱼᱟ᱾ The candidate applying CTET requirement, ᱱᱚᱣᱟ ᱠᱚ ᱞᱟᱜᱟᱜᱼᱟ᱾ ᱚᱱᱞᱟᱭᱤᱱ ᱨᱮ ᱪᱟᱞᱟᱣ ᱠᱟᱛᱮ ᱡᱩᱫᱤ ᱯᱮ ᱧᱮᱞᱟ, ᱚᱱᱟ ᱥᱴᱮᱯ ᱵᱟᱭ ᱥᱴᱮᱯ ᱚᱱᱟ ᱠᱚ ᱯᱷᱚᱞᱳ ᱤᱫᱤ ᱦᱩᱭᱩᱜᱼᱟ᱾ ᱦᱮᱸ, ᱱᱚᱰᱮ ᱫᱚ ᱴᱳᱴᱟᱞᱤ ᱨᱮᱡᱤᱥᱴᱨᱮᱥᱚᱱ ᱯᱨᱚᱥᱮᱥ, ᱦᱮᱸ, online uploading of scans image, ᱪᱷᱚᱵᱤ ᱠᱚ ᱟᱯᱞᱳᱰ ᱦᱩᱭᱩᱜᱼᱟ, ᱥᱤᱜᱽᱱᱮᱪᱟᱨ ᱠᱚ ᱟᱯᱞᱳᱰ ᱦᱩᱭᱩᱜᱼᱟ᱾ ᱟᱨ ᱦᱩᱭᱩᱜ ᱠᱟᱱᱟ ᱪᱮᱫ, ᱯᱮ ᱮᱠᱡᱟᱢᱤᱱᱮᱥᱚᱱ ᱯᱷᱤᱥ ᱛᱤᱱᱟᱹᱜ ᱞᱟᱜᱟᱜᱼᱟ, ᱚᱱᱞᱟᱭᱤᱱ ᱛᱮ ᱱᱚᱣᱟ ᱯᱷᱚᱨᱢ ᱯᱷᱤᱞᱟᱯ ᱞᱮᱠᱷᱟᱱ ᱡᱮᱱᱟᱨᱮᱞ ᱠᱚ ᱟᱨ OBC ᱠᱚ ᱞᱟᱜᱟᱣ ᱠᱚᱣᱟ ᱚᱱᱞᱤ ᱯᱮᱯᱟᱨ 1 ᱚᱨ 2 1200, ᱵᱳᱛᱷ ᱯᱮᱯᱟᱨ 1000, ᱱᱚᱣᱟ ᱫᱚ 1200᱾ SC ST ᱱᱚᱰᱮ ᱞᱟᱜᱟᱜᱼᱟ 500 ᱟᱨ ᱱᱚᱰᱮ ᱠᱷᱟᱱ ᱫᱚ 600᱾ ᱛᱚ ᱚᱱᱟ ᱯᱟᱨᱚᱢ ᱦᱮᱡ ᱮᱱᱟ᱾ ᱛᱟᱨᱯᱚᱨᱮ ᱱᱚᱰᱮ ᱚᱱᱞᱟᱭᱤᱱ ᱮᱯᱞᱤᱠᱮᱥᱚᱱ ᱥᱟᱵᱢᱤᱥᱚᱱ ᱦᱩᱭᱩᱜ ᱮᱱᱟ᱾ ᱛᱟᱨᱯᱚᱨᱮ ᱱᱚᱰᱮᱱᱟᱜ ᱡᱟᱦᱟᱸ ᱧᱮᱞ ᱛᱮᱱᱟᱜ ᱵᱤᱥᱚᱭ ᱫᱚ ᱢᱮᱱᱟᱜ ᱟᱠᱟᱫᱟ, ᱯᱚᱨᱮᱨ ᱥᱴᱮᱯ ᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱠᱚᱫᱚ ᱠᱚᱱᱴᱮᱱᱴ ᱢᱮᱱᱟᱜ ᱟᱠᱟᱫᱟ᱾ ᱱᱚᱣᱟ ᱠᱚ ᱧᱮᱞ, ᱱᱚᱣᱟ ᱡᱟᱦᱟᱸ ᱟᱹᱲᱟᱹᱝ ᱠᱟᱱᱟ ᱜᱮᱡᱮᱴ, ᱱᱚᱣᱟ ᱫᱚ ᱱᱚᱣᱟ ᱠᱚ ᱤᱫᱤ ᱠᱟᱛᱮ ᱧᱮᱞ ᱜᱟᱱᱚᱜᱼᱟ᱾ ᱦᱮᱸ, ᱱᱚᱜᱼᱚᱭ ᱡᱮᱢᱚᱱ ᱱᱚᱰᱮ ᱢᱮᱱᱟᱜ ᱟᱠᱟᱫᱟ ᱥᱤᱰᱩᱞ ᱚᱯᱷ ᱮᱠᱡᱟᱢᱤᱱᱮᱥᱚᱱ, ᱮᱞᱤᱡᱤᱵᱤᱞᱤᱴᱤ ᱪᱮᱫ ᱪᱮᱫ ᱤᱭᱟᱹ ᱞᱟᱜᱟᱜᱼᱟ, ᱥᱤᱠᱟᱨ ᱡᱳᱜᱽᱜᱚᱛᱟ᱾ ᱦᱮᱸ, ᱛᱟᱨᱯᱚᱨᱮ ᱛᱤᱥ ᱛᱤᱥ ᱤᱭᱟᱹ ᱠᱚ ᱮᱢᱚᱜᱼᱟ, ᱮᱰᱢᱤᱴ ᱠᱟᱨᱰ ᱠᱚ ᱮᱢᱚᱜᱼᱟ, ᱱᱚᱣᱟ ᱠᱚ ᱤᱫᱤ ᱠᱟᱛᱮ ᱱᱚᱰᱮ ᱢᱤᱫᱴᱟᱝ ᱠᱚᱱᱴᱮᱱᱴ ᱠᱚ ᱮᱢ ᱠᱟᱫᱟ, ᱱᱚᱣᱟ ᱠᱚᱨᱮ ᱚᱸᱰᱮ ᱧᱮᱞ ᱠᱟᱛᱮ ᱧᱮᱞ ᱜᱟᱱᱚᱜᱼᱟ᱾ ᱛᱚ ᱛᱟᱨᱯᱚᱨ ᱡᱟᱦᱟᱱᱟᱜ ᱧᱮᱞ ᱛᱮᱱᱟᱜ ᱢᱮᱱᱟᱜ ᱟᱠᱟᱫᱟ, ᱛᱚ ᱞᱟᱛᱟᱨ ᱨᱮᱵᱚᱱ ᱧᱮᱞᱟ, ᱱᱚᱰᱮ ᱠᱚ ᱧᱮᱞᱟ schedule and mode of examination᱾ ᱦᱮᱸ, ᱥᱤᱯᱴ, ᱱᱚᱣᱟ ᱠᱚᱫᱚ ᱵᱚᱱ ᱧᱮᱞ ᱠᱮᱫᱟ, ᱯᱳᱭᱞᱳ ᱨᱮ ᱢᱮᱱᱟᱜ ᱟᱠᱟᱫᱟ᱾ ᱛᱚ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱮᱞᱤᱡᱤᱵᱤᱞᱤᱴᱤ, ᱪᱮᱫ ᱪᱮᱫ ᱮᱞᱤᱡᱤᱵᱤᱞᱤᱴᱤ ᱠᱨᱟᱭᱴᱮᱨᱤᱭᱟ ᱢᱮᱱᱟᱜᱼᱟ ᱡᱮ ᱱᱚᱣᱟ ᱠᱚ ᱯᱷᱤᱞᱟᱯ ᱞᱟᱹᱜᱤᱫ ᱛᱮ᱾ ᱦᱮᱸ, the minimum qualification for appearing the CTET or notified by NCTE of candidate or advised visit website NCTE and their eligibility. ᱛᱚ ᱱᱚᱰᱮ ᱡᱟᱦᱟᱸ ᱢᱮᱱᱟᱜ ᱟᱠᱟᱫᱟ structure and content of CTET᱾ ᱛᱚ ᱱᱚᱣᱟ ᱯᱷᱚᱨᱢ ᱮᱯᱞᱟᱭ ᱞᱟᱹᱜᱤᱫ ᱛᱮ ᱡᱟᱦᱟᱸ ᱫᱚᱨᱠᱟᱨᱚᱜ ᱠᱟᱱᱟ, ᱦᱮᱸ, ᱡᱟᱦᱟᱸ ᱫᱚ ᱦᱩᱭᱩᱜ ᱠᱟᱱᱟ ᱱᱮᱥᱱᱮᱞ, ᱪᱮᱫ ᱞᱟᱹᱭᱫᱟᱭ ᱱᱚᱰᱮ, NCTE, ᱦᱮᱸ, ᱡᱩᱫᱤ primary, pre primary, primary, upper primary, secondary, senior secondary, intermediate school ᱮᱵᱚᱝ college. Regulation and amendment and notification from time to time. ᱛᱚ ᱱᱚᱣᱟ ᱮᱯᱞᱟᱭ ᱞᱟᱹᱜᱤᱫ ᱛᱮ ᱡᱟᱦᱟᱸ ᱞᱮᱠᱟ ᱡᱮᱢᱚᱱ ᱞᱟᱜᱟᱜᱼᱟ ᱰᱤᱮᱞᱮᱰ, ᱡᱮᱢᱚᱱ ᱟᱵᱚ ᱴᱮᱴ ᱯᱚᱨᱤᱠᱠᱷᱟ ᱡᱟᱦᱟᱸᱭ ᱵᱚᱱ ᱮᱢ ᱟᱠᱟᱫᱟ ᱯᱮ, ᱴᱮᱴ ᱯᱚᱨᱤᱠᱠᱷᱟ ᱪᱮᱫ ᱞᱮᱠᱟᱱ ᱠᱳᱣᱟᱞᱤᱯᱷᱤᱠᱮᱥᱚᱱ ᱞᱟᱜᱟᱜᱼᱟ, ᱡᱮᱢᱚᱱ ᱰᱤᱮᱞᱮᱰ ᱵᱟᱠᱷᱟᱱ ᱵᱤᱮᱰ ᱛᱟᱦᱮᱸ ᱫᱚᱨᱠᱟᱨᱚᱜ ᱠᱟᱱ ᱛᱟᱦᱮᱸᱫ᱾ ᱱᱚᱰᱮ ᱦᱚᱸ ᱠᱤᱱᱛᱩ ᱚᱱᱟ ᱠᱚ ᱠᱨᱟᱭᱴᱮᱨᱤᱭᱟ ᱫᱚᱨᱠᱟᱨᱚᱜᱼᱟ᱾ ᱦᱮᱸ, ᱜᱨᱮᱡᱩᱭᱮᱥᱚᱱ, ᱦᱮᱸ, ᱟᱨ HS ᱯᱚᱨᱮ ᱡᱟᱦᱟᱸᱭ ᱰᱤᱮᱞᱮᱰ ᱮ ᱠᱚᱨᱟᱣ ᱠᱟᱫᱟ, ᱩᱱᱤ ᱦᱚᱸ ᱠᱤᱱᱛᱩ ᱱᱚᱰᱮ ᱱᱚᱣᱟ ᱵᱤᱱᱤᱰ ᱨᱮ ᱫᱩᱲᱩᱵ ᱫᱟᱲᱮᱭᱟᱜᱼᱟ᱾ ᱚᱱᱟ ᱞᱮᱠᱟ ᱛᱮᱜᱮ ᱱᱚᱣᱟ ᱤᱭᱟᱹ ᱫᱚ ᱛᱟᱦᱮᱸ ᱢᱮᱱᱟᱜ ᱟᱠᱟᱫᱟ ᱠᱨᱟᱭᱴᱮᱨᱤᱭᱟ᱾ ᱛᱚ ᱱᱚᱣᱟ ᱠᱚ ᱡᱟᱦᱟᱸ ᱫᱚ ᱠᱞᱟᱥ 1 ᱴᱩ 5 ᱫᱷᱟᱹᱨᱤᱡ, primary stage, duration examination 2.5 hours, structure and content all compulsory appendix. ᱛᱚ ᱱᱚᱰᱮ ᱡᱟᱦᱟᱸ ᱠᱚ ᱦᱩᱭᱩᱜ ᱠᱟᱱᱟ ᱡᱮ child development and pedagogy compulsory 30 MCQ 30 mark, mathematics compulsory 30 MCQ 30 marks, environmental study compulsory 30 MCQ 30 mark, language compulsory 30 MCQ 30 mark, language 2 compulsory 30 MCQ 30 mark, total 150ᱴᱤ MCQ, 150 number ᱨᱮᱱᱟᱜ ᱵᱤᱱᱤᱰ ᱦᱩᱭᱩᱜᱼᱟ᱾ ᱛᱚ ᱚᱱᱟ ᱛᱟᱨᱯᱚᱨᱮ ᱡᱟᱦᱟᱸ ᱛᱟᱦᱮᱱ ᱠᱟᱱᱟ ᱡᱮ ᱚᱠᱟᱴᱟᱜ ᱞᱮᱝᱜᱩᱭᱮᱡᱽ ᱛᱮ ᱮᱢ ᱜᱟᱱᱚᱜᱼᱟ, ᱚᱠᱟ ᱠᱚ ᱞᱮᱝᱜᱩᱭᱮᱡᱽ ᱠᱚ ᱮᱢ ᱜᱟᱱᱚᱜᱼᱟ, ᱱᱚᱰᱮ ᱚᱱᱟ ᱨᱮᱱᱟᱜ ᱞᱮᱝᱜᱩᱭᱮᱡᱽ ᱨᱮᱱᱟᱜ ᱡᱟᱦᱟᱸ ᱠᱳᱰ ᱢᱮᱱᱟᱜ ᱟᱠᱟᱫᱟ ᱟᱞᱟᱫᱟ, ᱮᱯᱞᱤᱠᱮᱥᱚᱱ ᱡᱚᱠᱷᱚᱱ ᱱᱚᱣᱟ ᱯᱷᱚᱨᱢ ᱯᱷᱤᱞᱟᱯ ᱞᱟᱹᱜᱤᱫ ᱛᱮ ᱩᱱᱠᱩ ᱚᱱᱟᱴᱟᱜ ᱮᱢ ᱦᱩᱭᱩᱜᱼᱟ ᱮᱵᱚᱝ ᱚᱱᱠᱟᱱᱟᱜ ᱠᱩᱠᱞᱤ ᱥᱟᱠᱟᱢ ᱟᱢᱮᱢ ᱧᱟᱢᱟ ᱵᱤᱱᱤᱰ ᱥᱚᱢᱚᱭ᱾ ᱤᱝᱞᱤᱥ ᱛᱮ ᱮᱢᱟ 1 ᱠᱳᱰ ᱱᱚᱢᱵᱚᱨ ᱨᱮᱱᱟᱜ, ᱦᱤᱱᱫᱤ ᱢᱮᱱᱟᱜ ᱟᱠᱟᱫᱟ 2, ᱟᱥᱟᱢ ᱢᱮᱱᱟᱜᱼᱟ 3, ᱵᱮᱝᱜᱚᱞᱤ ᱢᱮᱱᱟᱜᱼᱟ 4, ᱜᱟᱨᱳ ᱢᱮᱱᱟᱜ ᱟᱠᱟᱫᱟ 5, ᱜᱩᱡᱽᱨᱟᱴᱤ ᱢᱮᱱᱟᱜᱼᱟ 6, ᱠᱟᱱᱟᱰᱟ 7, ᱠᱷᱟᱥᱤ 8, ᱢᱟᱞᱟᱭᱟᱢ 9, ᱢᱚᱱᱤᱯᱩᱨᱤ 10, ᱢᱟᱨᱟᱴᱷᱤ 11, ᱢᱤᱡᱳ 12, ᱱᱮᱯᱟᱞᱤ 13, ᱩᱰᱤᱭᱟ, ᱯᱟᱧᱡᱟᱵᱤ 14, 15, ᱥᱚᱝᱥᱠᱨᱤᱛ 16, ᱛᱟᱢᱤᱞ 17, ᱛᱮᱞᱮᱜᱩ 18, ᱛᱤᱵᱮᱛᱤᱭᱟᱱ 19 ᱟᱨ ᱩᱨᱫᱩ 20᱾ ᱛᱚ ᱱᱚᱣᱟ ᱞᱮᱝᱜᱩᱭᱮᱡᱽ ᱠᱚ ᱢᱮᱱᱟᱜ ᱟᱠᱟᱫᱟ, ᱱᱚᱣᱟ ᱠᱚ ᱞᱮᱝᱜᱩᱭᱮᱡᱽ ᱞᱮᱠᱟᱛᱮ ᱚᱱᱠᱟᱱᱟᱜ ᱠᱩᱠᱞᱤ ᱥᱟᱠᱟᱢᱮᱢ ᱧᱟᱢ ᱫᱟᱲᱮᱭᱟᱜᱼᱟ᱾ ᱟᱢ ᱡᱮ ᱚᱠᱟ ᱞᱮᱠᱟᱱᱟᱜ ᱠᱩᱠᱞᱤ ᱥᱟᱠᱟᱢ ᱛᱮ ᱵᱤᱱᱤᱰ ᱮᱢ ᱮᱢᱟ, ᱛᱚ ᱚᱱᱟ ᱞᱮᱠᱟ ᱛᱮᱜᱮ ᱟᱢ ᱥᱟᱵᱡᱮᱠᱴ ᱠᱳᱰ ᱫᱚ ᱟᱨ ᱞᱮᱝᱜᱩᱭᱮᱡᱽ ᱠᱳᱰ ᱫᱚ ᱟᱢ ᱪᱚᱭᱮᱥ ᱦᱩᱭᱩᱜ ᱛᱟᱢᱟ᱾ ᱵᱮᱥᱤᱨ ᱵᱷᱟᱜᱽ ᱵᱮᱝᱜᱚᱞᱤ, ᱯᱚᱥᱪᱤᱢ ᱵᱟᱝᱞᱟ ᱨᱮᱱ ᱵᱮᱝᱜᱚᱞᱤ, ᱦᱮᱸ, ᱟᱨ ᱵᱟᱠᱷᱟᱱ ᱡᱩᱫᱤ ᱡᱟᱦᱟᱱᱟᱜ ᱮᱴᱟᱜ ᱦᱤᱱᱫᱤ ᱛᱮᱦᱚᱸᱢ ᱮᱢ ᱫᱟᱲᱮᱭᱟᱜᱼᱟ᱾ ᱛᱚ ᱚᱱᱟ ᱨᱮᱱᱟᱜ ᱫᱚ ᱚᱯᱥᱮᱱ ᱢᱮᱱᱟᱜ ᱟᱠᱟᱫᱟ᱾ ᱤᱱᱟᱹ ᱯᱚᱨᱮ ᱦᱤᱡᱩᱜ ᱠᱟᱱᱟ ᱵᱚᱱ ᱡᱟᱦᱟᱸ ᱵᱟᱰᱟᱭ ᱛᱮᱱᱟᱜ ᱫᱚ, ᱱᱚᱰᱮ ᱦᱚᱸ ᱡᱟᱦᱟᱸ ᱢᱮᱱᱟᱜ ᱟᱠᱟᱫᱟ 625 ᱠᱷᱚᱱᱟᱜ ᱜᱮ ᱚᱱᱟ ᱠᱚᱜᱮ ᱛᱟᱦᱮᱱᱟ, ᱵᱚᱞᱛᱮ ᱠᱟᱹᱴᱤᱡ ᱱᱚᱰᱮ ᱠᱟᱹᱴᱤᱡ ᱟᱞᱟᱫᱟ ᱯᱟᱞᱴᱟᱜᱼᱟ᱾ ᱦᱮᱸ, ᱡᱮᱢᱚᱱ ᱦᱩᱭᱩᱜ ᱠᱟᱱᱟ ᱪᱟᱭᱤᱞᱰ ᱰᱮᱵᱷᱞᱚᱯᱢᱮᱱᱴ ᱯᱮᱰᱟᱜᱚᱜᱤ 30ᱴᱤ MCQ 30 ᱛᱟᱦᱮᱱᱟ᱾ ᱢᱮᱛᱷᱟᱢᱮᱴᱤᱠᱥ ᱦᱚᱸ ᱱᱚᱰᱮ ᱛᱟᱦᱮᱱ ᱠᱟᱱᱟ, ᱢᱮᱛᱷᱟᱢᱮᱴᱤᱠᱥ ᱮᱱᱰ ᱥᱟᱭᱮᱱᱥ 60ᱴᱤ ᱠᱟᱱᱟ, 60 ᱱᱟᱢᱵᱟᱨ᱾ ᱛᱟᱨᱯᱚᱨ ᱥᱳᱥᱟᱞ ᱥᱴᱟᱰᱤ ᱡᱟᱦᱟᱸ ᱢᱮᱥᱟᱜ ᱠᱟᱱᱟ, ᱥᱳᱥᱟᱞ ᱥᱴᱟᱰᱤ ᱚᱸᱰᱮ ᱦᱚᱸ 60ᱴᱤ MCQ, 60 MCQ᱾ ᱛᱟᱨᱯᱚᱨ ᱞᱮᱝᱜᱩᱭᱮᱡᱽ ᱠᱚᱢᱯᱟᱞᱥᱟᱨᱤ 30 ᱟᱨ ᱞᱮᱝᱜᱩᱭᱮᱡᱽ ᱠᱚᱢᱯᱟᱞᱥᱟᱨᱤ 2 ᱨᱮ 30᱾ ᱛᱚ ᱱᱚᱰᱮ 60, ᱱᱚᱣᱟ ᱦᱚᱸ ᱠᱤᱱᱛᱩ ᱴᱳᱴᱟᱞ 150 ᱱᱟᱢᱵᱟᱨ ᱨᱮᱱᱟᱜ ᱜᱮ ᱵᱤᱱᱤᱰ ᱦᱩᱭᱩᱜ ᱟᱠᱟᱫᱟ ᱱᱚᱣᱟ 52 ᱠᱷᱚᱱ, 6 ᱠᱷᱚᱱᱟᱜ 8 ᱯᱚᱨᱡᱚᱱᱛᱚ ᱯᱮᱯᱟᱨ 2 ᱨᱮᱱᱟᱜ᱾ ᱦᱮᱸ, ᱛᱚ ᱱᱚᱰᱮ ᱜᱮ ᱯᱷᱟᱨᱟᱠ ᱦᱮᱱᱟᱜ ᱟᱠᱟᱫᱟ ᱵᱟᱨᱭᱟ ᱢᱚᱫᱽᱫᱷᱮ ᱨᱮ᱾ ᱛᱚ ᱱᱚᱣᱟ ᱠᱚ ᱤᱫᱤ, ᱱᱚᱣᱟ ᱨᱮᱱᱟᱜ ᱦᱚᱸ ᱡᱟᱦᱟᱸ ᱫᱚ ᱦᱮᱱᱟᱜ ᱞᱮᱝᱜᱩᱭᱮᱡᱽ ᱨᱮᱱᱟᱜ ᱚᱱᱠᱟ ᱜᱮ ᱠᱳᱰ ᱢᱮᱱᱟᱜ ᱟᱠᱟᱫᱟ᱾ ᱚᱱᱠᱟ ᱠᱳᱰ ᱦᱮᱱᱟᱜ ᱟᱠᱟᱫᱟ, ᱱᱚᱣᱟ ᱠᱳᱰ ᱚᱱᱠᱟ ᱢᱚᱛᱚ ᱯᱷᱤᱞᱟᱯ ᱞᱮᱠᱷᱟᱱ ᱚᱱᱠᱟᱱᱟᱜ ᱠᱩᱠᱞᱤ ᱥᱟᱠᱟᱢ ᱯᱚᱨᱚᱵᱚᱨᱛᱤ ᱠᱷᱮᱛᱨᱮ ᱧᱟᱢᱚᱜᱼᱟ᱾ ᱟᱫᱚ main question paper shall be bilingual Hindi and English. Language of the question paper Hindi ᱮᱵᱚᱝ ᱤᱝᱞᱤᱥ ᱛᱟᱦᱮᱱᱟ, ᱚᱱᱟ ᱫᱚ ᱵᱟᱰᱟᱭ ᱞᱟᱹᱠᱛᱤ ᱠᱟᱱᱟ᱾ ᱛᱟᱯᱚᱨᱮ ᱱᱚᱰᱮ ᱮᱯᱞᱤᱠᱮᱵᱮᱞ ᱱᱚᱣᱟ ᱠᱚᱫᱚ ᱧᱮᱞ ᱦᱩᱭ ᱠᱟᱱᱟ᱾ ᱛᱚ ᱛᱟᱨᱯᱚᱨᱮ ᱡᱟᱦᱟᱸ ᱧᱮᱞ ᱛᱮᱱᱟᱜ ᱢᱮᱱᱟᱜ ᱟᱠᱟᱫᱟ, ᱟᱫᱚ ᱱᱚᱣᱟ ᱫᱚ ᱦᱩᱭᱩᱜ ᱠᱟᱱᱟ ᱡᱟᱦᱟᱸ ᱫᱚ structure and content of syllabus, paper 1 and paper 2 ᱨᱮᱱᱟᱜ ᱡᱟᱦᱟᱸ ᱥᱤᱞᱮᱵᱟᱥ, ᱮᱱᱛᱮ ᱯᱮᱯᱟᱨ 1 ᱠᱞᱟᱥ 1 ᱛᱷᱮᱠᱮ 5 ᱯᱨᱟᱭᱢᱟᱨᱤ ᱥᱴᱮᱡᱽ, ᱦᱮᱸ, ᱛᱚ ᱪᱟᱭᱤᱞᱰ ᱥᱟᱭᱠᱳᱞᱚᱡᱤ ᱨᱮᱱᱟᱜ ᱡᱟᱦᱟᱸ ᱯᱩᱨᱟᱹ ᱰᱤᱴᱮᱞᱥ ᱡᱟᱦᱟᱸ ᱥᱤᱞᱮᱵᱟᱥ, ᱦᱮᱸ, ᱚᱱᱟ ᱞᱮᱠᱟᱛᱮ ᱱᱚᱰᱮ ᱢᱮᱱᱟᱜ ᱟᱠᱟᱫᱟ ᱯᱮᱰᱟᱜᱚᱜᱤ ᱠᱚ, ᱱᱚᱣᱟ ᱠᱚ ᱪᱮᱫ ᱦᱩᱭᱩᱜᱼᱟ, ᱢᱮᱛᱷᱟᱢᱮᱴᱤᱠᱥ ᱨᱮ ᱱᱚᱣᱟ ᱠᱚ 30 ᱢᱟᱨᱠ 15 ᱠᱚᱥᱪᱮᱱ, ᱱᱚᱣᱟ ᱠᱚ ᱧᱮᱞ ᱦᱩᱭᱩᱜᱼᱟ, ᱱᱚᱝᱠᱟᱱᱟᱜ ᱱᱚᱣᱟ ᱠᱚ ᱴᱟᱭᱤᱢ ᱤᱫᱤ ᱠᱟᱛᱮ ᱱᱚᱣᱟ ᱠᱚ ᱴᱚᱯᱤᱠ ᱪᱮᱛᱟᱱ ᱨᱮ ᱠᱩᱠᱞᱤ ᱠᱚ ᱦᱤᱡᱩᱜᱼᱟ᱾ ᱡᱟᱦᱟᱸ ᱫᱚ ᱯᱨᱟᱭᱢᱟᱨᱤ ᱴᱮᱴ ᱥᱮ ᱟᱯᱟᱨ ᱯᱨᱟᱭᱢᱟᱨᱤ ᱴᱮᱴ ᱨᱮᱱᱟᱜ ᱡᱟᱦᱟᱸ ᱥᱤᱞᱮᱵᱟᱥ, ᱥᱮᱢ ᱠᱮᱥ ᱜᱮ ᱡᱟᱦᱟᱸ ᱫᱚ ᱯᱚᱥᱪᱤᱢ ᱵᱚᱝᱜᱚ ᱴᱮᱴ, ᱦᱮᱸ, ᱟᱫᱚ ᱴᱮᱴ ᱯᱮ ᱮᱢ ᱵᱟᱲᱟ ᱟᱠᱟᱫᱟ ᱯᱚᱨᱤᱠᱠᱷᱟ, ᱚᱱᱠᱟᱱᱟᱜ ᱯᱚᱨᱤᱠᱠᱷᱟ ᱜᱮ ᱱᱚᱣᱟ ᱦᱚᱸ ᱥᱤ ᱴᱮᱴ ᱠᱟᱱᱟ, ᱫᱚ ᱥᱮᱱᱴᱨᱟᱞ ᱜᱚᱵᱷᱢᱮᱱᱴᱟᱜ ᱱᱚᱣᱟ ᱵᱤᱱᱤᱰ ᱫᱚ᱾ ᱛᱚ ᱞᱮᱝᱜᱩᱭᱮᱡᱽ ᱨᱮᱱᱟᱜ ᱚᱱᱠᱟ ᱜᱮ ᱡᱷᱚᱛᱚ ᱱᱚᱜᱼᱚᱭ ᱱᱚᱰᱮ ᱵᱚᱱ, ᱱᱚᱣᱟ ᱨᱮ ᱪᱮᱫ ᱪᱮᱫ ᱯᱟᱲᱦᱟᱣ ᱦᱩᱭᱩᱜ ᱠᱟᱫᱟ, ᱚᱱᱟ ᱠᱚ ᱧᱮᱞ ᱞᱟᱹᱠᱛᱤ ᱠᱟᱱᱟ᱾ ᱛᱚ ᱤᱱᱟᱹ ᱯᱚᱨᱮ ᱱᱚᱰᱮ ᱡᱟᱦᱟᱸ ᱟᱫᱚ ᱧᱮᱞ ᱛᱮᱱᱟᱜ ᱫᱚ ᱥᱮᱨᱚᱠᱚᱢ ᱫᱚ ᱵᱟᱹᱱᱩᱜᱼᱟ, ᱱᱚᱣᱟ ᱜᱮ ᱞᱟᱥᱴ ᱛᱟᱦᱮᱸ ᱠᱟᱱᱟ ᱥᱤᱞᱮᱵᱟᱥ ᱧᱮᱞ ᱞᱮᱠᱷᱟᱱ ᱜᱮ, ᱮᱵᱚᱝ ᱯᱚᱨᱚᱵᱚᱨᱛᱤ ᱠᱷᱮᱛᱨᱮ ᱵᱤᱱᱤᱰ ᱫᱚ ᱮᱯᱞᱤᱠᱮᱥᱚᱱ ᱛᱟᱵᱚᱱ ᱯᱮ ᱱᱚᱣᱟ, ᱦᱮᱸ, ᱯᱷᱚᱨᱚᱢ ᱯᱮᱨᱮᱡ ᱛᱟᱵᱚᱱ ᱯᱮ ᱟᱨ ᱵᱤᱱᱤᱰ ᱞᱟᱹᱜᱤᱫ ᱛᱮ ᱥᱟᱹᱛ ᱥᱟᱯᱲᱟᱜ ᱛᱟᱵᱚᱱ ᱯᱮ᱾ ᱟᱨ ᱥᱮᱱᱴᱨᱟᱞ ᱜᱚᱵᱷᱢᱮᱱᱴᱟᱜ ᱫᱚ ᱱᱚᱝᱠᱟᱱᱟᱜ ᱡᱟᱦᱟᱸ ᱱᱳᱴᱤᱯᱷᱤᱠᱮᱥᱚᱱ, ᱚᱱᱟ ᱫᱚ ᱵᱚᱪᱷᱚᱨ ᱵᱚᱪᱷᱚᱨ ᱱᱚᱣᱟ ᱫᱚ ᱦᱩᱭ ᱪᱟᱞᱟᱜᱼᱟ, ᱦᱮᱸ, ᱯᱨᱚᱛᱤ ᱵᱚᱪᱷᱚᱨ ᱜᱮ ᱱᱚᱣᱟ ᱥᱤ ᱴᱮᱴ ᱵᱤᱱᱤᱰ ᱫᱚ ᱦᱩᱭᱩᱜ ᱟᱠᱟᱫᱟ᱾ ᱱᱚᱰᱮ ᱡᱟᱦᱟᱸ ᱯᱚᱥᱪᱤᱢ ᱵᱟᱝᱞᱟ ᱡᱟᱦᱟᱸ ᱴᱮᱴ ᱦᱮᱱᱟᱜᱼᱟ, ᱚᱱᱟ ᱫᱚ ᱠᱤᱱᱛᱩ ᱵᱚᱪᱷᱚᱨ ᱵᱚᱪᱷᱚᱨ ᱵᱟᱝ ᱦᱩᱭᱩᱜ ᱠᱟᱱᱟ, ᱟᱨ ᱚᱱᱠᱟᱱᱟᱜ ᱱᱤᱭᱳᱜᱽ ᱯᱨᱚᱠᱨᱤᱭᱟ ᱦᱚᱸ ᱠᱷᱩᱵ ᱮᱠᱴᱟ ᱵᱟᱝ ᱦᱩᱭᱩᱜ ᱠᱟᱱᱟ᱾ ᱡᱟᱦᱟᱸᱭ ᱯᱟᱹᱴᱷᱩᱣᱟᱹ ᱠᱚ ᱟᱯᱮ ᱱᱚᱣᱟ ᱰᱤᱮᱞᱮᱰ ᱵᱟ ᱵᱤᱮᱰ ᱦᱮᱱᱟᱜ ᱛᱟᱯᱮᱭᱟ ᱥᱮ ᱜᱨᱮᱡᱩᱭᱮᱥᱚᱱ ᱵᱮᱱ ᱠᱚᱢᱯᱞᱤᱴ ᱠᱟᱫᱟ, ᱟᱯᱮ ᱱᱚᱣᱟ ᱠᱚ ᱯᱷᱚᱨᱚᱢ ᱯᱮ ᱯᱮᱨᱮᱡ ᱫᱟᱲᱮᱭᱟᱜᱼᱟ᱾ ᱱᱚᱣᱟ ᱫᱚ ᱮᱢᱥᱤ ᱡᱟ ᱢᱟᱨᱠᱥᱤᱴ ᱨᱮᱱᱟᱜ ᱡᱟᱦᱟᱸ ᱤᱭᱟᱹ ᱠᱚ ᱢᱮᱱᱟᱜ ᱟᱠᱟᱫᱟ, ᱚᱱᱟ ᱨᱮᱱᱟᱜ᱾ ᱟᱨ ᱱᱚᱣᱟ ᱨᱮᱱᱟᱜ ᱥᱤᱴᱤ ᱠᱳᱰ ᱟᱨ ᱥᱴᱮᱴ ᱟᱨ ᱥᱤᱴᱤ, ᱛᱚ ᱚᱠᱟᱨᱮ ᱵᱤᱱᱤᱰ ᱞᱟᱹᱜᱤᱫ ᱯᱮ ᱪᱟᱞᱟᱣ ᱫᱟᱲᱮᱭᱟᱜᱼᱟ, ᱚᱱᱟ ᱞᱮᱠᱟ ᱚᱱᱟ ᱴᱷᱟᱶ ᱠᱚᱜᱮ ᱯᱮᱨᱮᱡ ᱦᱩᱭᱩᱜᱼᱟ᱾ ᱱᱚᱰᱮ ᱫᱚ ᱟᱵᱚ ᱡᱩᱫᱤ ᱵᱚᱱ ᱧᱮᱞᱟ, ᱯᱚᱥᱪᱤᱢ ᱵᱟᱝᱞᱟ ᱨᱮᱫᱚ ᱠᱤᱱᱛᱩ ᱵᱟᱨ ᱴᱷᱮᱱ ᱢᱮᱱᱟᱜ ᱟᱠᱟᱫᱟ᱾ ᱦᱮᱸ, ᱵᱟᱨᱭᱟ ᱡᱟᱭᱜᱟ ᱨᱮ ᱵᱤᱱᱤᱰ ᱦᱩᱭᱩᱜᱼᱟ᱾ ᱚᱱᱟ ᱠᱤᱱ ᱫᱚ ᱦᱩᱭᱩᱜ ᱠᱟᱱᱟ, ᱚᱸᱰᱮ ᱳᱭᱮᱥᱴ ᱵᱮᱝᱜᱚᱞ ᱵᱚᱱ ᱧᱮᱞ ᱮᱫᱟ ᱪᱮᱫ, ᱠᱳᱞᱠᱟᱛᱟ ᱟᱨ ᱥᱤᱞᱤᱜᱩᱲᱤ᱾ ᱮᱨᱯᱚᱨ ᱵᱟᱹᱠᱤ ᱮᱴᱟᱜ ᱥᱴᱮᱴ ᱨᱮᱦᱚᱸ ᱪᱟᱞᱟᱣ ᱠᱟᱛᱮ ᱵᱤᱱᱤᱰ ᱫᱚ ᱮᱢ ᱜᱟᱱᱚᱜᱼᱟ᱾ ᱛᱚ ᱱᱚᱰᱮ ᱡᱚᱛᱚ ᱜᱩᱞᱟᱹ ᱥᱤᱴᱤ ᱢᱮᱱᱟᱜ ᱟᱠᱟᱫᱟ ᱵᱟ ᱥᱴᱮᱴ ᱢᱮᱱᱟᱜ ᱟᱠᱟᱫᱟ, ᱯᱨᱚᱛᱤᱴᱤ ᱥᱴᱮᱴ ᱨᱮᱜᱮ ᱱᱚᱣᱟ ᱵᱤᱱᱤᱰ ᱫᱚ ᱦᱩᱭᱩᱜᱼᱟ᱾ ᱟᱵᱚ ᱵᱷᱟᱨᱚᱛ ᱨᱮᱱᱟᱜ ᱡᱚᱛᱚ ᱜᱩᱞᱟᱹ ᱯᱚᱱᱚᱛ ᱢᱮᱱᱟᱜ ᱟᱠᱟᱫᱟ, ᱯᱨᱚᱛᱮᱠᱴᱤ ᱯᱚᱱᱚᱛ ᱨᱮᱜᱮ ᱱᱚᱣᱟ ᱨᱮᱱᱟᱜ ᱥᱤᱴᱤ ᱥᱮᱱᱴᱟᱨ ᱢᱮᱱᱫᱚ ᱮᱠᱡᱟᱢ ᱥᱮᱱᱴᱟᱨ ᱫᱚ ᱛᱟᱦᱮᱱᱟ᱾ ᱛᱚ ᱱᱚᱣᱟ ᱠᱚᱫᱚ ᱚᱱᱠᱟ ᱜᱮ᱾ ᱛᱚ ᱱᱚᱰᱮ ᱜᱮ ᱱᱚᱣᱟ ᱨᱮᱱᱟᱜ ᱵᱮᱥᱤ ᱵᱟᱝ ᱞᱟᱹᱭ ᱠᱟᱛᱮ, ᱛᱚ ᱚᱱᱟ ᱡᱤᱱᱤᱥ ᱧᱮᱞ ᱞᱮᱫᱟ ᱡᱮ ᱚᱱᱟ ᱡᱟᱦᱟᱸ ᱳᱭᱮᱵᱥᱟᱭᱤᱴ ᱠᱟᱱᱟ, ᱱᱚᱣᱟ ᱫᱚ ᱦᱩᱭᱩᱜ ᱠᱟᱱᱟ ᱚᱯᱷᱤᱥᱤᱭᱟᱞ ᱳᱭᱮᱵᱥᱟᱭᱤᱴ᱾ ᱱᱚᱰᱮ ᱧᱮᱞ ᱠᱟᱛᱮ, ᱱᱚᱰᱮ ᱠᱞᱤᱠ ᱠᱟᱛᱮ ᱯᱮ ᱵᱚᱞᱚ ᱫᱟᱲᱮᱭᱟᱜᱼᱟ᱾ ᱟᱨ ᱚᱱᱟ, ᱱᱚᱣᱟ ᱨᱮᱱᱟᱜ ᱡᱟᱦᱟᱸ ᱱᱳᱴᱤᱯᱷᱤᱠᱮᱥᱚᱱ ᱥᱮ ᱡᱟᱦᱟᱱᱟᱜ ᱵᱟᱲᱟᱭ ᱛᱮᱱᱟᱜ ᱛᱟᱦᱮᱱ ᱠᱷᱟᱱ, ᱱᱚᱣᱟ ᱳᱭᱮᱵᱥᱟᱭᱤᱴ ᱛᱮ ᱵᱚᱞᱚ ᱠᱟᱛᱮ ᱯᱮ ᱧᱮᱞ ᱫᱟᱲᱮᱭᱟᱜᱼᱟ᱾ ᱚᱱᱟ ᱳᱭᱮᱵᱥᱟᱭᱤᱴ ᱠᱟᱱᱟ, ᱚᱱᱟ ᱳᱭᱮᱵᱥᱟᱭᱤᱴ ᱵᱚᱞᱚ ᱠᱟᱛᱮ ᱧᱮᱞ ᱛᱟᱵᱚᱱ ᱯᱮ᱾ ᱟᱨ ᱯᱷᱚᱨᱚᱢ ᱠᱚ, ᱱᱚᱣᱟ ᱨᱮᱱᱟᱜ ᱡᱟᱦᱟᱸ ᱯᱷᱚᱨᱚᱢ, ᱚᱱᱟ ᱯᱮᱨᱮᱡ ᱛᱟᱵᱚᱱ ᱯᱮ, ᱟᱨ ᱚᱱᱠᱟ ᱞᱮᱠᱟᱛᱮ ᱵᱤᱱᱤᱰ ᱞᱟᱹᱜᱤᱫ ᱛᱮ ᱥᱟᱹᱛ ᱥᱟᱯᱲᱟᱜ ᱛᱟᱵᱚᱱ ᱯᱮ᱾